ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱛᱟᱵᱚᱱ ᱦᱩᱭᱩᱜ ᱠᱟᱱᱟ 14 ᱛᱟᱹᱨᱤᱠᱷ, ᱨᱚᱵᱤᱵᱟᱨ᱾ ᱛᱚ ᱦᱚᱞᱟ ᱫᱚ 13 ᱛᱟᱹᱨᱤᱠᱷ ᱛᱟᱦᱮᱸ ᱠᱟᱱ ᱛᱟᱦᱮᱱᱚᱜ, ᱦᱚᱞᱟ ᱫᱚ ᱵᱟᱹᱣᱰᱤ ᱯᱟᱨᱟᱵᱽ ᱛᱟᱵᱚᱱ, ᱟᱨ ᱛᱮᱦᱮᱧ ᱫᱚ ᱱᱟᱦᱟᱜ ᱥᱟᱠᱨᱟᱛ ᱯᱟᱨᱟᱵᱽ᱾ ᱛᱚ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ, ᱦᱳᱭ, ᱤᱧ ᱯᱟᱥᱴᱟ ᱥᱮᱱ ᱠᱷᱚᱱᱟᱜ ᱡᱟᱦᱟᱸ ᱛᱤᱱᱟᱹᱜ ᱜᱮ ᱵᱷᱤᱰᱤᱭᱳ ᱠᱚ ᱛᱟᱵᱚᱱ ᱯᱮ ᱧᱮᱞᱮᱫᱼᱟ, ᱛᱚ ᱡᱚᱛᱚ ᱠᱚᱜᱮ ᱟᱹᱰᱤ ᱟᱹᱰᱤ ᱥᱟᱹᱜᱩᱱ ᱥᱟᱠᱨᱟᱛ ᱯᱟᱨᱟᱵᱽ᱾ ᱛᱚ ᱟᱵᱚ ᱫᱚ ᱱᱟᱦᱟᱜ ᱱᱤᱭᱟᱹ ᱡᱟᱢᱫᱟ ᱫᱷᱟᱨᱟ ᱫᱷᱟᱨᱤ ᱥᱩᱨ ᱠᱚᱨᱮᱱ ᱫᱚ ᱱᱟᱦᱟᱜ ᱛᱮᱦᱮᱧ ᱜᱮᱵᱚᱱ ᱥᱟᱠᱨᱟᱛᱚᱜ ᱠᱟᱱᱟ᱾ ᱦᱚᱞᱟ ᱫᱚᱵᱚᱱ ᱵᱟᱹᱣᱰᱤᱭᱮᱱᱟ, ᱛᱮᱦᱮᱧ ᱫᱚ ᱥᱟᱠᱨᱟᱛ᱾ ᱟᱨ ᱱᱚᱣᱟ ᱥᱟᱠᱨᱟᱛ ᱯᱟᱨᱟᱵᱽ ᱦᱚᱸ ᱚᱠᱚᱭ ᱠᱚᱪᱚᱝ ᱛᱟᱭᱚᱢ ᱢᱟᱲᱟᱝ ᱵᱚᱱ ᱥᱟᱠᱨᱟᱛ ᱯᱟᱨᱟᱵᱚᱜᱼᱟ, ᱚᱠᱚᱭ ᱠᱚᱫᱚ 15 ᱛᱟᱹᱨᱤᱠᱷ, ᱚᱠᱚᱭ ᱠᱚᱫᱚ 14 ᱛᱟᱹᱨᱤᱠᱷ᱾ ᱛᱚ ᱟᱵᱚ ᱫᱚ ᱱᱟᱦᱟᱜ ᱨᱚᱡᱚ ᱦᱚᱸ 14 ᱛᱟᱹᱨᱤᱠᱷ ᱜᱮ ᱟᱨ ᱥᱟᱠᱨᱟᱛ ᱦᱚᱸ 14 ᱛᱟᱹᱨᱤᱠᱷ ᱜᱮ᱾ ᱛᱚ ᱚᱠᱚᱭ ᱠᱚ ᱛᱟᱵᱚᱱ ᱯᱮ ᱛᱟᱭᱚᱢᱚᱜ ᱠᱟᱱᱟ ᱱᱟᱦᱟᱜ, ᱟᱨ ᱟᱵᱚ ᱢᱟ ᱜᱟᱯᱟ ᱢᱟᱵᱚᱱ ᱵᱟᱥᱠᱮᱭᱮᱜᱼᱟ᱾ ᱛᱚ ᱜᱟᱹᱲᱤ ᱠᱚ ᱛᱟᱵᱚᱱ ᱟᱹᱜᱩ ᱠᱚᱯᱮ, ᱱᱚᱛᱮ ᱥᱩᱨ ᱥᱟᱺᱜᱤᱧ ᱠᱚᱨᱮᱱ ᱦᱤᱡᱩᱜ ᱠᱷᱟᱱ ᱯᱮ ᱱᱚᱛᱮ ᱠᱚ, ᱛᱚ ᱜᱟᱹᱲᱤ ᱠᱚ ᱛᱟᱵᱚᱱ ᱥᱮᱴᱮᱨ ᱠᱚᱯᱮ᱾ ᱟᱨ ᱱᱤᱛᱚᱝ ᱫᱚ ᱱᱚᱜᱼᱚᱭ ᱜᱩᱨᱤᱡ ᱵᱟᱲᱟ ᱠᱚᱫᱚ ᱦᱩᱭᱮᱱᱟ᱾ ᱟᱨ ᱱᱚᱛᱮ ᱫᱚ ᱛᱟᱦᱮᱸ ᱱᱚᱜᱼᱚᱭ ᱡᱟᱦᱟᱸ ᱨᱚᱦᱚᱲ ᱧᱮᱞᱚᱜ ᱠᱟᱱᱟ, ᱱᱚᱣᱟ ᱫᱚ ᱦᱚᱞᱟ ᱟᱹᱭᱩᱵ ᱡᱚᱦᱚᱜ ᱨᱤᱧ ᱜᱩᱨᱤᱡ ᱞᱮᱫ ᱛᱟᱦᱮᱱᱟ, ᱟᱨ ᱦᱟᱱᱛᱮ ᱡᱟᱦᱟᱸ ᱚᱫᱟ ᱧᱮᱞᱚᱜ ᱠᱟᱱᱟ, ᱚᱱᱛᱮ ᱫᱚ ᱛᱮᱦᱮᱧᱤᱧ ᱜᱩᱨᱤᱡ ᱟᱠᱟᱫᱼᱟ᱾ ᱛᱚ ᱨᱟᱪᱟ ᱵᱟᱨ ᱫᱤᱱ ᱛᱤᱧ ᱜᱩᱨᱤᱡ ᱦᱩᱭ ᱟᱠᱟᱫᱼᱟ ᱱᱚᱝᱠᱟᱛᱮ᱾ ᱟᱨ ᱱᱤᱛᱚᱝ ᱦᱟᱸᱜ ᱜᱩᱨᱤᱡ ᱵᱟᱲᱟ ᱠᱚᱢᱟ ᱦᱩᱭᱮᱱᱟ, ᱚᱲᱟᱜ ᱥᱮᱱ ᱵᱟᱭ ᱦᱩᱭ ᱟᱠᱟᱱᱟ᱾ ᱛᱚ ᱚᱱᱛᱮ ᱠᱚ ᱟᱨᱦᱚᱸ ᱜᱩᱨᱤᱡ ᱵᱟᱲᱟ ᱦᱩᱭᱩᱜᱼᱟ ᱱᱟᱦᱟᱜ, ᱟᱨᱦᱚᱸ ᱩᱢ ᱵᱟᱲᱟ ᱠᱚ᱾ ᱟᱨ ᱥᱟᱠᱨᱟᱛ ᱯᱟᱨᱟᱵᱽ ᱨᱮᱢᱟ ᱟᱹᱰᱤ ᱜᱟᱱ ᱠᱩᱲᱟᱹ ᱠᱩᱲᱤ ᱠᱚ ᱛᱟᱵᱚᱱ, ᱛᱚ ᱚᱱᱟ ᱠᱚ ᱟᱨᱦᱚᱸ ᱠᱩᱲᱟᱹ ᱠᱩᱲᱤ ᱦᱩᱭᱩᱜᱼᱟ ᱱᱟᱦᱟᱜ᱾ ᱟᱫᱚ ᱱᱤᱛᱚᱝ ᱟᱯᱮ ᱠᱚ ᱥᱟᱞᱟᱜ ᱠᱟᱹᱴᱤᱡ ᱨᱚᱯᱚᱲ ᱧᱚᱜᱚᱜ ᱠᱟᱹᱱᱟᱹᱧ, ᱧᱮᱯᱮᱞ ᱨᱚᱯᱚᱲ ᱧᱚᱜᱚᱜ ᱠᱟᱹᱱᱟᱹᱧ ᱡᱮ ᱟᱵᱚ ᱫᱚ ᱱᱚᱛᱮ ᱱᱟᱦᱟᱜ ᱛᱮᱦᱮᱧ ᱵᱚᱱ ᱯᱟᱨᱟᱵᱚᱜ ᱠᱟᱱᱟ ᱢᱮᱱᱛᱮ᱾ ᱟᱨ ᱚᱠᱚᱭ ᱠᱚ ᱚᱠᱟ ᱞᱮᱠᱟ ᱵᱚᱱ, ᱦᱳᱭ, ᱚᱠᱚᱭ ᱠᱚ ᱱᱟᱦᱟᱜ ᱜᱟᱯᱟ ᱵᱚᱱ ᱯᱟᱨᱟᱵᱚᱜ ᱠᱟᱱᱟ᱾ ᱛᱚ ᱱᱚᱜᱼᱚᱭ ᱱᱚᱝᱠᱟ ᱛᱟᱵᱚᱱ᱾ ᱟᱨ ᱱᱤᱛᱚᱝᱟᱜ ᱱᱤᱭᱟᱹ ᱫᱚ ᱱᱟᱦᱟᱜ ᱱᱤᱛᱚᱝ ᱜᱮ ᱛᱟᱵᱚᱱ ᱟᱲᱟᱜᱟᱹᱧ ᱱᱟᱦᱟᱜ, ᱟᱨᱦᱚᱸ ᱫᱷᱤᱱᱟᱹᱝᱟᱜ ᱵᱷᱤᱰᱤᱭᱳ ᱨᱮ ᱱᱟᱦᱟᱜ ᱧᱮᱞ ᱦᱚᱪᱚ ᱵᱚᱱᱟᱹᱧ ᱪᱮᱫ ᱠᱚ ᱪᱮᱠᱟ ᱦᱩᱭᱩᱜ ᱠᱟᱱᱟ ᱱᱟᱦᱟᱜ᱾ ᱥᱟᱠᱨᱟᱛ ᱯᱟᱨᱟᱵᱽ ᱡᱚᱦᱚᱜ ᱴᱩᱠᱩᱡ ᱫᱟᱞ ᱠᱚ, ᱵᱮᱡᱷᱟ ᱛᱩᱧ ᱠᱚ, ᱟᱹᱰᱤ ᱜᱟᱱ ᱮᱢᱟᱱ ᱛᱮᱭᱟᱜ ᱛᱟᱵᱚᱱ ᱢᱮᱱᱟᱜᱼᱟ᱾ ᱦᱳᱭ, ᱩᱱᱫᱤᱱ ᱠᱷᱚᱱᱟᱜ ᱦᱮᱡ ᱟᱹᱜᱩ ᱟᱠᱟᱱᱟ, ᱛᱚ ᱚᱱᱟ ᱠᱚ ᱱᱟᱦᱟᱜ ᱧᱮᱞ ᱦᱚᱪᱚ ᱵᱚᱱᱟᱹᱧ᱾ ᱟᱨ ᱯᱤᱴᱷᱟᱹ ᱞᱮᱴᱚ ᱠᱚᱫᱚ ᱱᱟᱦᱟᱜ ᱧᱮᱞ ᱜᱮ, ᱯᱟᱨᱢᱤᱥᱚᱱ ᱠᱚ ᱧᱟᱢᱚᱜ ᱠᱷᱟᱱ ᱱᱟᱦᱟᱜ ᱧᱮᱞ ᱦᱚᱪᱚ ᱵᱚᱱᱟᱹᱧ, ᱟᱨ ᱵᱟᱠᱷᱟᱱ ᱱᱟᱦᱟᱜ ᱚᱱᱟ ᱠᱚᱫᱚ ᱧᱮᱞ ᱜᱮ ᱱᱟᱦᱟᱜ ᱪᱮᱫ ᱞᱮᱠᱟ ᱯᱟᱨᱢᱤᱥᱚᱱ ᱠᱚ ᱧᱟᱢᱚᱜ ᱠᱟᱱᱟ ᱪᱮ ᱵᱟᱝ ᱜᱮ᱾ ᱟᱨ ᱱᱤᱛᱚᱝᱟᱜ ᱵᱷᱤᱰᱤᱭᱳ ᱫᱚ ᱱᱟᱦᱟᱜ ᱛᱟᱵᱚᱱ ᱱᱤᱭᱟᱹ ᱟᱯᱰᱮᱴ ᱮᱢ ᱞᱟᱹᱜᱤᱫ ᱜᱮ ᱱᱟᱦᱟᱜ ᱤᱧ ᱵᱮᱱᱟᱣᱮᱫ ᱟᱹᱧ, ᱛᱚ ᱠᱷᱟᱴᱚ ᱫᱷᱟᱨᱟ᱾ ᱟᱨ ᱱᱚᱜᱼᱚᱭ ᱱᱚᱝᱠᱟ ᱠᱟᱹᱢᱤ ᱦᱚᱨᱟ ᱠᱚ ᱪᱟᱹᱞᱩ ᱟᱠᱟᱱᱟ ᱛᱟᱵᱚᱱ᱾ ᱟᱨ ᱫᱷᱤᱱᱟᱹᱝᱟᱜ ᱢᱟ ᱱᱟᱦᱟᱜ ᱚᱱᱟ ᱢᱟ ᱵᱷᱮᱜᱟᱨ ᱜᱮ ᱢᱮᱱᱟᱜᱼᱟ᱾ ᱛᱚ ᱟᱨ ᱪᱮᱫ ᱤᱧ ᱞᱟᱹᱭᱟ ᱛᱟᱵᱚ, ᱛᱚ ᱱᱚᱝᱠᱟ ᱜᱮ ᱡᱚᱲᱟᱣ ᱠᱟᱛᱮᱫ ᱛᱟᱦᱮᱸ ᱠᱚᱜ ᱯᱮ᱾ ᱟᱨ ᱫᱷᱤᱱᱟᱹᱝ ᱱᱟᱦᱟᱜ ᱤᱧ ᱵᱮᱱᱟᱣᱟᱹᱧ, ᱛᱚ ᱚᱱᱟ ᱠᱚᱦᱚᱸ ᱧᱮᱞ ᱯᱮ ᱛᱟᱵᱚ᱾ ᱟᱨ ᱦᱚᱞᱟ ᱢᱟ 13 ᱛᱟᱹᱨᱤᱠᱷ ᱱᱟᱦᱟᱜ ᱥᱚᱱᱤᱵᱟᱨ, ᱛᱚ ᱦᱚᱞᱟ ᱢᱟ ᱵᱟᱹᱣᱰᱤ ᱯᱟᱨᱟᱵᱽ ᱛᱟᱵᱚᱱ ᱛᱟᱦᱮᱸ ᱠᱟᱱᱟ, ᱛᱚ ᱦᱚᱞᱟᱱᱟᱜ ᱵᱷᱤᱰᱤᱭᱳ ᱦᱚᱸ ᱛᱟᱵᱚᱱ ᱵᱟᱹᱧ ᱟᱹᱜᱩ ᱫᱟᱲᱮᱭᱟᱫᱟᱹᱧ᱾ ᱟᱨ ᱚᱱᱠᱟ ᱢᱟ ᱵᱟᱹᱣᱰᱤ ᱯᱟᱨᱟᱵᱽ ᱡᱚᱦᱚᱜ ᱢᱟ ᱪᱮᱫ ᱦᱚᱸ ᱚᱱᱠᱟ ᱢᱟ ᱤᱥᱤᱱ ᱵᱟᱲᱟ ᱠᱚᱜᱮ ᱛᱟᱦᱮᱸ ᱠᱟᱱᱟ, ᱟᱨ ᱚᱱᱟ ᱤᱫᱤ ᱛᱮ ᱱᱟᱦᱟᱜ ᱛᱟᱵᱚᱱ ᱵᱷᱤᱰᱤᱭᱳ ᱵᱟᱹᱧ ᱵᱮᱱᱟᱣ ᱞᱮᱫᱟᱹᱧ᱾ ᱟᱨ ᱵᱟᱹᱣᱰᱤ ᱯᱟᱨᱟᱵᱽ ᱨᱮᱢᱟ ᱵᱟᱰᱟᱭ ᱜᱮᱭᱟᱵᱚᱱ, ᱡᱤᱞ ᱦᱟᱹᱠᱩ, ᱵᱟᱝᱟ, ᱡᱤᱞ ᱫᱚ ᱵᱟᱝᱜᱮ, ᱡᱤᱞ ᱫᱚ ᱵᱟᱝᱜᱮ ᱯᱟᱞᱮᱱᱚᱜ, ᱛᱚ ᱦᱟᱹᱠᱩ ᱵᱚᱱ ᱩᱛᱩ ᱠᱚᱣᱟ᱾ ᱛᱚ ᱦᱟᱹᱠᱩ ᱠᱚᱜᱮ ᱩᱛᱩ ᱦᱩᱭ ᱞᱮᱱ ᱛᱟᱦᱮᱱᱚᱜ, ᱟᱨ ᱞᱟᱹᱭᱟᱠᱚ ᱟᱹᱭᱩᱵ ᱡᱚᱦᱚᱜ ᱡᱚᱢ ᱦᱩᱭ ᱠᱟᱛᱮᱱ, ᱦᱟᱹᱠᱩ ᱩᱛᱩ ᱡᱚᱢ ᱦᱩᱭ ᱠᱟᱛᱮᱱ ᱟᱹᱭᱩᱵ ᱡᱚᱦᱚᱜ ᱚᱱᱛᱮ ᱯᱟᱛᱲᱟ ᱵᱚᱱ ᱚᱰᱚᱠ ᱠᱟᱜᱼᱟ, ᱟᱨ ᱤᱱᱟᱹ ᱦᱤᱞᱳᱜ ᱫᱚ ᱡᱚᱛᱚ ᱦᱚᱲ ᱜᱮ ᱯᱟᱛᱲᱟ ᱨᱮᱜᱮ ᱵᱚᱱ ᱡᱚᱢᱟ᱾ ᱛᱚ ᱡᱚᱛᱚ ᱦᱚᱲ ᱜᱮ ᱯᱟᱛᱲᱟ ᱨᱮ ᱡᱚᱢ ᱠᱟᱛᱮᱱ, ᱯᱟᱛᱲᱟ ᱟᱨ ᱯᱷᱩᱲᱩᱜ ᱨᱮᱜᱮ ᱱᱟᱦᱟᱜ᱾ ᱛᱚ ᱡᱚᱢ ᱠᱟᱛᱮᱱ ᱟᱵᱚ ᱡᱟᱦᱟᱸ ᱛᱤᱱᱟᱹᱜ ᱯᱷᱮᱢᱤᱞᱤ ᱢᱮᱱᱟᱜ ᱵᱚᱱᱟ ᱱᱟᱦᱟᱜ ᱟᱵᱚ ᱱᱚᱰᱮ ᱚᱲᱟᱜ ᱨᱮ ᱱᱟᱦᱟᱜ, ᱛᱚ ᱡᱚᱛᱚ ᱦᱚᱲ ᱡᱮᱠᱷᱟ ᱠᱚᱢ ᱠᱚᱢ ᱚᱱᱠᱟ ᱫᱚᱦᱚ ᱠᱟᱜᱼᱟ ᱵᱚᱱ᱾ ᱛᱚ ᱡᱟᱦᱟᱸ ᱛᱤᱱᱟᱹᱜ ᱵᱚᱱ ᱡᱚᱢᱟ, ᱡᱚᱢ ᱦᱚᱲ ᱢᱟ ᱱᱟᱦᱟᱜ ᱩᱱᱠᱩ ᱵᱷᱤᱱᱟᱹ ᱜᱮ, ᱛᱚ ᱵᱟᱝ ᱡᱚᱢ ᱦᱚᱲ ᱱᱟᱦᱟᱜ ᱩᱱᱠᱩ ᱧᱩᱛᱩᱢ ᱛᱮᱦᱚᱸ ᱫᱚᱦᱚ ᱠᱟᱜᱼᱟ ᱵᱚᱱ᱾ ᱢᱮᱱᱟᱠᱚ ᱪᱟᱸᱫᱚ ᱵᱚᱸᱜᱟ ᱞᱮᱠᱷᱟ ᱵᱚᱱᱟᱭ, ᱛᱚ ᱡᱚᱢ ᱵᱟᱲᱟ ᱠᱟᱛᱮᱱ ᱯᱟᱛᱲᱟ ᱠᱚ ᱚᱰᱚᱠ ᱠᱟᱜᱼᱟ ᱵᱚᱱ᱾ ᱡᱟᱦᱟᱸ ᱛᱤᱱᱟᱹᱜ ᱡᱩᱫᱤ ᱚᱠᱚᱭ ᱠᱚ ᱦᱚᱸ ᱡᱚᱛᱚ ᱡᱩᱫᱤ ᱚᱲᱟᱜ ᱨᱮ ᱵᱟᱵᱚᱱ ᱛᱟᱦᱮᱱᱟ, ᱛᱚ ᱩᱱᱠᱩ ᱵᱷᱟᱜᱽ ᱠᱚᱦᱚᱸ ᱵᱟᱨᱦᱮ ᱥᱮᱱ ᱵᱚᱱ ᱚᱰᱚᱠ ᱠᱟᱜᱼᱟ᱾ ᱛᱚ ᱚᱱᱠᱟ ᱜᱮ ᱧᱤᱫᱟᱹ ᱡᱚᱦᱚᱜ ᱡᱚᱢ ᱵᱟᱲᱟ ᱦᱩᱭ ᱠᱟᱛᱮᱱ ᱯᱟᱛᱲᱟ ᱞᱮᱠᱷᱟ ᱞᱟᱹᱜᱤᱫ ᱛᱮ ᱡᱚᱛᱚ ᱦᱚᱲ ᱡᱮᱠᱷᱟ ᱡᱟᱦᱟᱸ ᱛᱤᱱᱟᱹᱜ ᱱᱟᱦᱟᱜ ᱟᱵᱚ ᱱᱚᱰᱮ ᱚᱲᱟᱜ ᱨᱮ ᱢᱮᱱᱟᱜ ᱵᱚᱱᱟ, ᱛᱚ ᱩᱱᱠᱩ ᱠᱚ ᱞᱟᱹᱜᱤᱫ ᱯᱟᱛᱲᱟ ᱨᱮ ᱚᱰᱚᱠ ᱞᱮᱫ ᱛᱟᱦᱮᱱ ᱤᱧ᱾ ᱟᱨ ᱮᱱᱟᱝ ᱥᱮᱛᱟᱜ ᱨᱮ ᱚᱱᱟ ᱠᱚᱫᱚᱧ ᱜᱤᱰᱤ ᱠᱟᱹᱫᱟᱹᱧ᱾ ᱟᱨ ᱛᱚ ᱱᱚᱜᱼᱚ ᱱᱚᱝᱠᱟ ᱛᱟᱵᱚᱱ᱾ ᱟᱨ ᱥᱮᱴᱮᱨᱚᱜ ᱯᱮ ᱚᱠᱚᱭ ᱠᱚ ᱱᱤᱭᱟᱹ ᱫᱷᱟᱨᱟ ᱫᱷᱟᱨᱤ ᱥᱩᱨ ᱠᱚᱨᱮᱱ ᱥᱩᱨ ᱥᱟᱺᱜᱤᱧ ᱡᱚᱛᱚ ᱠᱚᱜᱮ᱾ ᱛᱚ ᱵᱩᱰᱷᱤ ᱜᱟᱹᱲᱤ ᱠᱚ ᱛᱟᱵᱚᱱ ᱦᱤᱡᱩᱜ ᱯᱮ᱾ ᱟᱨ ᱦᱳᱭ, ᱟᱵᱚ ᱢᱟ ᱱᱟᱦᱟᱜ ᱜᱟᱯᱟ ᱢᱟ ᱵᱟᱥᱠᱮ ᱜᱚᱫᱚᱜ ᱠᱟᱱᱟ, ᱚᱠᱟ ᱥᱮᱱ ᱫᱚ ᱜᱟᱯᱟ ᱠᱚ ᱯᱟᱨᱟᱵᱚᱜ ᱠᱟᱱᱟ ᱱᱟᱦᱟᱜ, ᱛᱮᱦᱮᱧ ᱠᱚ ᱵᱟᱹᱣᱰᱤᱜ ᱠᱟᱱᱟ ᱟᱨ ᱜᱟᱯᱟ ᱠᱚ ᱯᱟᱨᱟᱵᱚᱜᱼᱟ᱾ ᱛᱚ ᱜᱟᱹᱲᱤ ᱠᱚ ᱛᱟᱵᱚᱱ ᱥᱮᱴᱮᱨ ᱠᱚᱯᱮ᱾ ᱛᱮ ᱱᱟᱦᱟᱜ ᱛᱟᱵᱚᱱ ᱦᱳᱭ ᱵᱟᱹᱧ ᱵᱮᱱᱟᱣ ᱞᱮᱫᱼᱟ ᱦᱚᱞᱟᱱᱟᱜ ᱵᱷᱤᱰᱤᱭᱳ᱾ ᱟᱨ ᱱᱚᱜᱼᱚᱭ ᱱᱚᱝᱠᱟ᱾ ᱟᱨ ᱱᱤᱛᱚᱝ ᱱᱚᱰᱮ ᱜᱮ ᱱᱟᱦᱟᱜ ᱵᱚᱱ ᱢᱩᱪᱟᱹᱫ ᱠᱟᱜ ᱠᱟᱱᱟ᱾ ᱟᱨᱦᱚᱸ ᱱᱤᱛᱚᱝ ᱩᱢ ᱵᱟᱲᱟᱜ ᱦᱩᱭᱩᱜᱼᱟ ᱱᱟᱦᱟᱜ, ᱟᱨᱦᱚᱸ ᱦᱟᱺᱰᱤ ᱠᱚ ᱨᱮ ᱫᱟᱜ ᱠᱚ ᱫᱩᱞ ᱦᱩᱭᱩᱜᱼᱟ᱾ ᱛᱚ ᱚᱱᱛᱮ ᱟᱨᱦᱚᱸ ᱢᱟᱲᱟᱝ ᱥᱮᱫ ᱠᱟᱹᱢᱤ ᱠᱚᱢᱟ ᱱᱟᱦᱟᱜ ᱟᱹᱰᱤ ᱜᱟᱱ ᱢᱮᱱᱟᱜ ᱟᱠᱟᱫ ᱜᱮᱭᱟ᱾ ᱛᱚ ᱱᱚᱰᱮ ᱜᱮ ᱛᱟᱵᱚᱱ ᱢᱩᱪᱟᱹᱫ ᱠᱟᱜ ᱠᱟᱹᱱᱟᱹᱧ, ᱟᱨ ᱫᱷᱤᱱᱟᱹᱝᱟᱜ ᱵᱷᱤᱰᱤᱭᱳ ᱨᱮ ᱱᱟᱦᱟᱜ ᱧᱟᱯᱟᱢ ᱟᱵᱚᱱ᱾ ᱛᱚ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾